ᱢᱟᱲᱟᱝ ᱨᱮᱜᱮ ᱤᱧ ᱜᱮ᱾ ᱦᱮᱞᱳ ᱰᱟᱨᱞᱤᱝ, ᱚᱠᱟᱨᱮ? ᱪᱮᱫ? ᱪᱮᱫ ᱪᱤᱠᱟᱹ ᱟᱠᱟᱱᱟ ᱵᱤᱴᱤ? ᱪᱮᱫ ᱠᱷᱟᱹᱛᱤᱨ ᱮᱢ ᱨᱟᱜᱮᱜᱼᱟ? ᱢᱟᱥᱮ ᱞᱟᱹᱭ ᱢᱮ᱾ ᱵᱟᱵᱟ, ᱡᱟᱢᱟᱭ ᱢᱮᱰᱤᱠᱮᱞ ᱨᱮ ᱢᱮᱱᱟᱭᱟ᱾ ᱱᱤᱛᱚᱜ ᱯᱷᱳᱱ ᱞᱮᱫ ᱛᱟᱦᱮᱱ ᱵᱟᱵᱟ᱾ ᱟᱞᱚᱢ ᱨᱟᱜᱟ ᱵᱤᱴᱤ, ᱱᱤᱛᱚᱝ ᱜᱮᱞᱟᱝ ᱪᱟᱞᱟᱜᱼᱟ ᱢᱮᱰᱤᱠᱮᱞ ᱛᱮ, ᱫᱮᱞᱟ ᱦᱤᱡᱩᱜ ᱢᱮ᱾ ᱵᱟᱵᱟ, ᱜᱟᱹᱰᱤ ᱞᱚᱜᱚᱱ ᱪᱟᱹᱞᱩᱭ ᱵᱤᱱ ᱵᱟᱵᱟ, ᱞᱚᱜᱚᱱ ᱞᱚᱜᱚᱱ᱾ ᱪᱟᱹᱞᱩᱭᱮᱫ ᱟᱹᱧ ᱭᱳ, ᱱᱚᱜᱼᱚᱭ ᱛᱚ ᱪᱟᱹᱞᱩ ᱢᱟᱛᱤᱧ ᱪᱟᱹᱞᱩᱭᱮᱫ ᱜᱮᱭᱟ᱾ ᱟᱞᱚ ᱭᱳᱢ ᱨᱟᱜᱟ, ᱱᱤᱛᱚᱝ ᱜᱮᱞᱟᱝ ᱥᱮᱴᱮᱨᱚᱜᱼᱟ᱾ ᱤᱧ ᱞᱚᱜᱚᱱᱤᱧ ᱪᱟᱹᱞᱩᱭᱮᱫᱼᱟ ᱭᱳ, ᱟᱞᱚᱢ ᱨᱟᱜᱟ᱾ ᱟᱫᱚ ᱭᱳ, ᱡᱟᱢᱟᱭ ᱫᱚ ᱢᱮᱰᱤᱠᱮᱞ ᱛᱤᱥ ᱠᱚ ᱤᱫᱤ ᱟᱠᱟᱫᱮ ᱛᱮ? ᱤᱧ ᱦᱚᱸ ᱵᱟᱹᱧ ᱵᱟᱲᱟᱭᱟ ᱵᱟ᱾ ᱡᱚᱠᱷᱚᱱᱤᱧ ᱯᱷᱳᱱ ᱠᱮᱜᱼᱟ, ᱯᱷᱳᱱ ᱨᱮᱠᱚ ᱞᱟᱹᱭ ᱟᱹᱫᱤᱧᱟ ᱡᱮ ᱡᱟᱢᱟᱭ ᱢᱮᱰᱤᱠᱮᱞ ᱨᱮ ᱢᱮᱱᱟᱭ ᱢᱮᱱᱛᱮ᱾ ᱤᱧ ᱦᱚᱸ ᱱᱤᱛᱚᱜ ᱤᱧ ᱵᱟᱲᱟᱭᱮᱫᱼᱟ ᱵᱟ᱾ ᱡᱟᱶᱟᱭ ᱜᱚ, ᱮ ᱡᱟᱶᱟᱭ, ᱪᱮᱫ ᱞᱮᱠᱟ ᱵᱤᱱ ᱵᱩᱡᱷᱟᱹᱣᱮᱫᱼᱟ ᱜᱚ? ᱞᱟᱡ ᱠᱚ ᱠᱷᱟᱨᱟᱯ ᱠᱷᱟᱨᱟᱯ ᱜᱮᱞᱤᱧ ᱵᱩᱡᱷᱟᱹᱣᱮᱫᱼᱟ, ᱜᱩᱲᱢᱟᱲ ᱜᱮ, ᱟᱹᱰᱤ ᱦᱟᱢᱟᱞ ᱜᱮ ᱦᱚᱲᱢᱚ ᱠᱚ ᱵᱩᱡᱷᱟᱹᱜ ᱠᱟᱱᱟ, ᱥᱟᱦᱮᱫ ᱦᱚᱸ ᱟᱹᱰᱤ ᱠᱚᱥᱴᱚ ᱞᱤᱧ ᱵᱩᱡᱷᱟᱹᱣᱮᱫᱼᱟ ᱵᱟ᱾ ᱯᱩᱭᱞᱩ ᱨᱮ ᱪᱮᱫ ᱞᱮᱠᱟ ᱵᱤᱱ ᱵᱩᱡᱷᱟᱹᱣᱮᱫ ᱛᱟᱦᱮᱱ ᱡᱟᱶᱟᱭ? ᱯᱩᱭᱞᱩ ᱫᱚ ᱨᱩᱣᱟᱹ ᱨᱩᱣᱟᱹ ᱞᱤᱧ ᱵᱩᱡᱷᱟᱹᱣ ᱠᱮᱜᱼᱟ, ᱤᱱᱟᱹ ᱯᱚᱨᱮ ᱫᱚ ᱴᱷᱚᱱᱰᱟ ᱠᱚ, ᱢᱟᱸᱫᱟᱜ ᱠᱚ, ᱠᱷᱩᱜ ᱠᱚ ᱧᱟᱢ ᱠᱮᱫ ᱞᱤᱧᱟ᱾ ᱱᱤᱛᱚᱜ ᱫᱚ ᱥᱟᱦᱮᱫ ᱦᱚᱸ ᱠᱚᱥᱴᱚ ᱞᱤᱧ ᱵᱩᱡᱷᱟᱹᱣᱮᱫᱼᱟ ᱵᱟ, ᱟᱹᱰᱤ ᱞᱟᱸᱜᱟ ᱜᱮ ᱦᱚᱲᱢᱚ ᱠᱚ, ᱛᱤ ᱡᱟᱸᱜᱟ ᱠᱚ ᱵᱩᱡᱷᱟᱹᱜ ᱠᱟᱱᱟ, ᱟᱹᱰᱤ ᱠᱚᱥᱴᱚ, ᱟᱹᱰᱤ ᱦᱟᱨᱠᱮᱛ ᱞᱤᱧ ᱵᱩᱡᱷᱟᱹᱣᱮᱫᱼᱟ ᱵᱟ᱾ ᱡᱮᱢᱚᱱ ᱢᱩ ᱥᱮᱫ ᱛᱮ ᱪᱤᱞᱤ ᱪᱚ ᱚᱰᱚᱠ ᱵᱚᱞᱚᱱ ᱠᱟᱱ ᱞᱮᱠᱟᱞᱤᱧ ᱵᱩᱡᱷᱟᱹᱣᱮᱫᱼᱟ᱾ ᱟᱹᱰᱤ ᱦᱟᱨᱠᱮᱛ ᱵᱩᱡᱷᱟᱹᱜ ᱠᱟᱱᱟ, ᱥᱟᱦᱮᱫ ᱦᱚᱸ ᱟᱹᱰᱤ ᱠᱚᱥᱴᱚ ᱜᱮ ᱵᱩᱡᱷᱟᱹᱜ ᱠᱟᱱᱟ ᱵᱟ, ᱟᱹᱰᱤ ᱦᱟᱨᱠᱮᱛ ᱜᱮ ᱵᱩᱡᱷᱟᱹᱜ ᱠᱟᱱᱟ, ᱟᱹᱰᱤ ᱦᱟᱨᱠᱮᱛ᱾ ᱪᱮᱫ ᱠᱚᱵᱤᱱ ᱡᱚᱢ ᱞᱮᱫ ᱛᱟᱦᱮᱱ ᱛᱚ ᱦᱚᱞᱟ ᱢᱟᱫᱷᱮᱨ ᱫᱚ ᱡᱟᱶᱟᱭ? ᱡᱤᱞ ᱞᱤᱧ ᱡᱚᱢ ᱞᱮᱫ ᱛᱟᱦᱮᱱᱚᱜ᱾ ᱢᱟᱫᱷᱮᱨ ᱦᱤᱞᱳᱜ ᱟᱞᱮ ᱟᱹᱛᱩ ᱛᱮ ᱯᱳᱞᱴᱤ ᱥᱤᱢ ᱜᱟᱹᱰᱤ ᱛᱮᱠᱚ ᱟᱹᱜᱩ ᱞᱮᱫ ᱠᱚᱣᱟ, 10 ᱴᱟᱠᱟ ᱠᱤᱞᱳ᱾ ᱟᱫᱚ ᱩᱱᱠᱩ ᱜᱮ 10 ᱴᱟᱠᱟ ᱠᱤᱞᱳ ᱛᱮ 5 ᱠᱤᱞᱳ ᱞᱤᱧ ᱦᱟᱛᱟᱣ ᱠᱮᱫ ᱠᱚᱣᱟ᱾ ᱚᱱᱟ ᱜᱮ ᱵᱟᱨᱥᱤᱧ ᱵᱟᱨᱥᱤᱧ ᱞᱤᱧ ᱡᱚᱢᱟᱱ ᱛᱟᱦᱮᱸᱫ᱾ ᱚᱱᱟ ᱠᱷᱟᱹᱛᱤᱨ ᱜᱮ ᱱᱚᱜᱼᱚ ᱱᱚᱝᱠᱟ ᱞᱤᱧ ᱵᱩᱡᱷᱟᱹᱣᱮᱫᱼᱟ ᱯᱟᱞᱮᱱ ᱚᱱᱟ ᱡᱤᱞ ᱡᱚᱢ ᱛᱮᱜᱮ ᱯᱟᱞᱮᱱ᱾ ᱱᱮᱛᱟᱨ ᱦᱚᱲ ᱢᱟ ᱥᱚᱥᱛᱟ ᱨᱮ ᱵᱚᱥᱛᱟ ᱵᱚᱥᱛᱟ ᱠᱚ ᱡᱚᱢ ᱡᱚᱝᱟᱜᱼᱟ, ᱛᱟᱭᱚᱢ ᱵᱤᱫᱟᱹᱞ ᱫᱚ ᱞᱟᱡ ᱠᱚ, ᱵᱚᱦᱚᱜ ᱠᱚ, ᱰᱟᱸᱰᱟ ᱠᱚ ᱦᱟᱹᱥᱩ ᱠᱚᱣᱟ, ᱴᱷᱤᱠᱟᱹ ᱜᱮ ᱵᱟᱠᱚ ᱴᱷᱤᱠᱟᱹ ᱫᱟᱲᱮᱭᱟᱜᱼᱟ ᱱᱮᱛᱟᱨ ᱦᱚᱲ ᱢᱟ᱾ ᱚᱠᱟᱨᱮ ᱠᱚᱢ ᱠᱷᱚᱨᱪᱟ ᱛᱮ ᱰᱷᱮᱨ ᱧᱟᱢᱚᱜᱼᱟ, ᱚᱸᱰᱮ ᱜᱮᱠᱚ ᱞᱚᱥᱟᱜ ᱛᱟᱨᱟ ᱠᱟᱜᱼᱟ᱾ ᱡᱟᱦᱟᱱᱟᱜ ᱜᱮ ᱦᱩᱭᱮᱱ, ᱠᱷᱟᱨᱟᱯ ᱦᱩᱭᱱᱟ ᱟᱨ ᱵᱮᱥᱟᱜ ᱦᱩᱭᱱᱟ, ᱚᱱᱟ ᱫᱚ ᱵᱟᱝ ᱠᱚ ᱵᱟᱪᱷᱟᱣᱟ ᱱᱮᱛᱟᱨ ᱦᱚᱲ ᱠᱚᱢᱟ ᱠᱷᱟᱹᱞᱤ᱾ ᱦᱳᱭ, ᱠᱚᱢ ᱫᱷᱟᱨᱟ ᱧᱚᱜ ᱜᱮᱞᱤᱧ ᱡᱚᱢ ᱞᱮᱫ ᱛᱟᱦᱮᱱ ᱡᱚᱢ ᱫᱚ᱾ ᱦᱳᱭ, ᱴᱷᱤᱠ ᱜᱮᱭᱟ, ᱦᱟᱯᱮ ᱞᱤᱧ ᱵᱮᱵᱚᱥᱛᱷᱟᱭᱮᱫᱼᱟ, ᱰᱚᱠᱴᱚᱨ ᱠᱚᱞᱤᱧ ᱞᱟᱹᱭ ᱧᱚᱜ ᱟᱠᱚ ᱞᱮᱜᱮ ᱵᱩᱴᱟᱹ ᱵᱩᱴᱟᱹ ᱠᱷᱚᱵᱚᱨ ᱠᱚ᱾ ᱢᱟᱨᱟᱝ ᱵᱟ, ᱚᱠᱟ ᱥᱮᱫ ᱵᱤᱱ ᱦᱮᱡ ᱞᱮᱱᱟ ᱱᱚᱛᱮ ᱫᱚ? ᱱᱚᱰᱮ ᱢᱮᱰᱤᱠᱮᱞ ᱞᱤᱧ ᱦᱮᱡ ᱟᱠᱟᱱᱟ᱾ ᱟᱢ ᱛᱮᱧᱟᱝ ᱞᱮ ᱟᱹᱜᱩ ᱟᱠᱟᱫᱮ ᱛᱚ ᱵᱮᱴᱟ, ᱨᱩᱣᱟᱹᱜ ᱠᱟᱱᱟᱭ, ᱚᱱᱟᱛᱮ ᱱᱚᱰᱮᱧ ᱦᱮᱡ ᱞᱮᱱ ᱛᱟᱦᱮᱱᱟ᱾ ᱪᱮᱫ ᱞᱮᱠᱟᱭ ᱨᱩᱣᱟᱹᱜ ᱠᱟᱱᱟ ᱢᱟᱨᱟᱝ ᱵᱟ ᱛᱮᱧᱟᱝ ᱫᱚ? ᱟᱨ ᱛᱤᱥ ᱯᱮ ᱟᱹᱜᱩ ᱟᱠᱟᱫᱮᱭᱟ ᱱᱚᱰᱮ ᱫᱚ? ᱦᱚᱞᱟ ᱞᱮ ᱟᱹᱜᱩ ᱟᱠᱟᱫᱮᱭᱟ ᱵᱮᱴᱟ, ᱟᱨ ᱩᱱᱤ ᱫᱚ ᱠᱷᱩᱜ ᱢᱟᱸᱫᱟᱜ ᱠᱚ ᱧᱟᱢ ᱟᱠᱟᱫᱮᱭᱟ, ᱟᱨ ᱦᱚᱲᱢᱚ ᱠᱚ ᱦᱟᱹᱥᱩ ᱦᱟᱹᱥᱩ ᱜᱮ ᱵᱩᱡᱷᱟᱹᱣᱮᱫᱼᱟᱭ, ᱟᱨ ᱥᱟᱦᱮᱫ ᱦᱚᱸ ᱠᱟᱹᱴᱤᱡ ᱠᱚᱥᱴᱚ ᱜᱮ ᱵᱩᱡᱷᱟᱹᱣᱮᱫᱼᱟᱭ᱾ ᱟᱫᱚ ᱰᱚᱠᱴᱚᱨ ᱱᱟᱦᱟᱜ ᱵᱞᱟᱰ ᱤᱫᱤ ᱟᱠᱟᱫ ᱛᱮ ᱨᱤᱯᱳᱨᱴ ᱟᱹᱣᱨᱤ ᱦᱤᱡᱩᱜᱼᱟ, ᱪᱮᱫ ᱮ ᱪᱤᱠᱟᱹ ᱟᱠᱟᱱᱟ ᱢᱮᱱᱛᱮ ᱵᱟᱝ ᱵᱟᱲᱟᱭ ᱠᱟᱱᱟ᱾ ᱨᱤᱯᱳᱨᱴ ᱦᱮᱡ ᱞᱮᱱᱠᱷᱟᱱ ᱟᱫᱚ ᱱᱟᱦᱟᱜ ᱡᱚᱛᱚ ᱠᱟᱛᱷᱟ ᱵᱩᱴᱟᱹ ᱵᱩᱴᱤ ᱵᱟᱲᱟᱭᱚᱜᱼᱟ᱾ ᱯᱟᱞᱮ ᱢᱟᱨᱟᱝ ᱵᱟ ᱛᱮᱧᱟᱝ ᱫᱚᱭ ᱠᱳᱨᱳᱱᱟ ᱵᱷᱟᱭᱨᱟᱥ ᱟᱠᱟᱱ? ᱠᱳᱨᱳᱱᱟ ᱵᱷᱟᱭᱨᱟᱥ? ᱚᱱᱟ ᱫᱚ ᱪᱮᱫ ᱠᱟᱱᱟ ᱵᱮᱴᱟ? ᱢᱟᱥᱮ ᱞᱟᱹᱭ ᱢᱮ᱾ ᱱᱚᱣᱟ ᱠᱳᱨᱳᱱᱟ ᱵᱷᱟᱭᱨᱟᱥ ᱫᱚ ᱢᱟᱨᱟᱝ ᱵᱟ ᱢᱤᱫᱴᱟᱝ ᱵᱮᱢᱟᱨ ᱠᱟᱱᱟ᱾ ᱱᱚᱣᱟ ᱫᱚ ᱪᱤᱱ ᱫᱤᱥᱚᱢ ᱠᱷᱚᱱ ᱦᱮᱡ ᱟᱠᱟᱱᱟ᱾ ᱯᱩᱭᱞᱩ ᱫᱚ ᱚᱱᱟ ᱵᱮᱢᱟᱨ ᱫᱚ ᱮᱦᱚᱵ ᱥᱚᱢᱚᱭ ᱫᱚ ᱨᱩᱣᱟᱹ ᱨᱩᱣᱟᱹ ᱵᱩᱡᱷᱟᱹᱜᱼᱟ, ᱠᱷᱩᱜ ᱢᱟᱸᱫᱟᱜ ᱠᱚ ᱧᱟᱧᱟᱢᱟ᱾ ᱤᱱᱟᱹ ᱯᱚᱨᱮ ᱫᱚ ᱟᱹᱰᱤ ᱠᱚᱥᱴᱚ ᱵᱩᱡᱷᱟᱹᱜᱼᱟ ᱟᱨ ᱚᱱᱟ ᱵᱷᱟᱭᱨᱟᱥ ᱛᱮᱫᱚ ᱟᱹᱰᱤ ᱞᱟᱜᱮ ᱦᱚᱲ ᱠᱚ ᱜᱩᱡᱩᱜ ᱠᱟᱱᱟ ᱢᱟᱨᱟᱝ ᱵᱟ᱾ ᱪᱤᱱ ᱫᱤᱥᱚᱢ ᱨᱮ ᱱᱤᱛ ᱫᱷᱟᱹᱵᱤᱡ ᱛᱮ 80,000 ᱠᱷᱚᱱ ᱡᱟᱹᱥᱛᱤ ᱦᱚᱲ ᱠᱚ ᱜᱚᱡ ᱪᱟᱵᱟᱭᱮᱱᱟ ᱢᱟᱨᱟᱝ ᱵᱟ᱾ ᱟᱨ ᱱᱤᱛ ᱦᱚᱸ ᱟᱵᱚ ᱵᱷᱟᱨᱚᱛ ᱫᱤᱥᱚᱢ ᱦᱚᱸ ᱵᱟᱹᱭ ᱵᱟᱹᱭ ᱛᱮ ᱵᱚᱞᱚ ᱦᱤᱡᱩᱜ ᱠᱟᱱᱟ᱾ ᱚᱱᱟ ᱠᱷᱟᱹᱛᱤᱨ ᱟᱵᱚ ᱚᱱᱟ ᱤᱫᱤ ᱠᱟᱛᱮ ᱥᱚᱛᱚᱨᱠᱚ ᱞᱮᱠᱟ ᱛᱟᱦᱮᱸ ᱦᱩᱭᱩᱜ ᱛᱟᱵᱚᱱᱟ᱾ ᱟᱨ ᱡᱤᱞ ᱦᱟᱹᱠᱩ ᱠᱚ ᱡᱚᱢ ᱛᱮᱦᱚᱸ ᱱᱚᱣᱟ ᱵᱷᱟᱭᱨᱟᱥ ᱧᱟᱢ ᱠᱟᱱᱟ ᱢᱮᱱᱛᱮ ᱢᱮᱰᱤᱠᱮᱞ ᱥᱟᱭᱮᱱᱥ ᱱᱤᱛᱚᱝ ᱮ ᱞᱟᱹᱭᱮᱫᱼᱟ᱾ ᱵᱮᱴᱟ, ᱟᱢ ᱛᱮᱧᱟᱝ ᱱᱚᱣᱟ ᱵᱚᱭᱞᱟᱨ ᱡᱤᱞ ᱡᱚᱢ ᱛᱮᱜᱮ ᱛᱮᱦᱮᱧ ᱱᱚᱰᱮ ᱢᱮᱰᱤᱠᱮᱞ ᱨᱮ ᱯᱟᱲᱟᱣ ᱟᱠᱟᱱᱟᱭ᱾ 10 ᱴᱟᱠᱟ ᱠᱤᱞᱳ ᱛᱮ ᱱᱤᱛᱚᱜ ᱵᱨᱚᱭᱞᱟᱨ ᱡᱤᱞ ᱧᱟᱢᱚᱜ ᱠᱟᱱᱟ ᱛᱚ, ᱚᱱᱟ ᱫᱚᱢᱮ ᱡᱚᱢᱟᱱ ᱛᱟᱦᱮᱸᱱ᱾ ᱪᱮᱫ ᱠᱷᱟᱹᱛᱤᱨ ᱠᱚᱢ ᱟᱠᱟᱱᱟ ᱵᱨᱚᱭᱞᱟᱨ ᱡᱤᱞ, ᱤᱧ ᱦᱚᱸ ᱚᱱᱟ ᱵᱟᱹᱧ ᱵᱟᱲᱟᱭᱟ᱾ ᱠᱚᱢ ᱫᱟᱢ ᱛᱮ ᱧᱟᱢ ᱠᱮᱜᱼᱟᱭ ᱛᱚ, ᱵᱮᱥ ᱴᱷᱤᱠ ᱞᱚᱥᱟᱜ ᱟᱱᱟ᱾ ᱱᱮᱛᱟᱨ ᱦᱚᱲ ᱢᱟ ᱢᱟᱨᱟᱝ ᱵᱟ ᱱᱚᱜᱼᱚ ᱱᱚᱝᱠᱟ, ᱡᱟᱦᱟᱸ ᱨᱮ ᱥᱚᱥᱛᱟ ᱛᱮ ᱧᱟᱢᱚᱜᱼᱟ, ᱵᱚᱥᱛᱟ ᱵᱚᱥᱛᱟ ᱜᱚᱜ ᱟᱹᱜᱩ ᱛᱚᱨᱟᱭᱟ ᱠᱚ, ᱫᱚᱢᱮ ᱠᱚ ᱡᱚᱢ ᱠᱷᱟᱱ ᱚᱱᱟ ᱠᱷᱟᱨᱟᱯᱟ ᱪᱮ ᱵᱮᱥᱟ, ᱚᱱᱟ ᱫᱚ ᱵᱟᱝ ᱠᱚ ᱩᱭᱦᱟᱹᱨ ᱵᱷᱟᱵᱽᱱᱟᱜᱼᱟ᱾ ᱠᱷᱟᱹᱞᱤ ᱡᱚᱢ ᱢᱟᱱᱮ ᱡᱚᱢ, ᱡᱟᱦᱟᱱᱟᱜ ᱜᱮ ᱦᱩᱭ ᱦᱚᱪᱚᱱ ᱚᱱᱟ ᱫᱚ᱾ ᱢᱟᱨᱟᱝ ᱵᱟ, ᱟᱹᱵᱤᱱ ᱫᱚ ᱞᱚᱜᱚᱱ ᱧᱚᱜ ᱪᱟᱞᱟᱜ ᱵᱤᱱ ᱟᱨ ᱰᱚᱠᱴᱚᱨ ᱠᱩᱞᱤᱭᱮ ᱵᱤᱱ ᱪᱮᱫ ᱨᱤᱯᱳᱨᱴ ᱛᱮᱧᱟᱝ ᱦᱮᱡ ᱟᱠᱟᱱᱟ ᱢᱮᱱᱛᱮ ᱱᱚᱜ, ᱟᱨ ᱚᱸᱰᱮ ᱵᱟᱲᱟᱭ ᱵᱤᱱ᱾ ᱦᱳᱭ ᱵᱮᱴᱟᱧ ᱪᱟᱞᱟᱜ ᱠᱟᱱᱟ ᱱᱤᱛᱚᱝ ᱜᱮ, ᱟᱨ ᱰᱚᱠᱴᱚᱨᱤᱧ ᱠᱩᱞᱤᱭᱮᱭᱟ ᱪᱮᱫ ᱨᱤᱯᱳᱨᱴ ᱦᱮᱡ ᱟᱠᱟᱱᱟ ᱢᱮᱱᱛᱮ ᱱᱚᱜ᱾ ᱪᱟᱞᱟᱜ ᱠᱟᱹᱱᱟᱹᱧ ᱵᱮᱴᱟ᱾ ᱰᱟᱠᱛᱚᱨ ᱵᱟᱹᱵᱩ, ᱨᱤᱯᱳᱨᱴ ᱪᱮᱫ ᱦᱮᱡ ᱟᱠᱟᱱᱟ? ᱢᱟᱥᱮ ᱞᱟᱹᱭ ᱟᱹᱞᱤᱧ ᱵᱤᱱ᱾ Don't worry, ᱪᱮᱫ ᱯᱨᱚᱵᱞᱮᱢ ᱵᱟᱝ, ᱱᱚᱨᱢᱟᱞ ᱠᱮᱥ ᱠᱟᱱᱟ᱾ ᱪᱮᱫ ᱚᱥᱩᱵᱤᱫᱷᱟ ᱨᱮᱭᱟᱜ ᱪᱮᱫ ᱠᱳᱱᱳ ᱦᱚᱨᱚᱵᱚᱨᱚ ᱜᱮ ᱵᱟᱝ ᱜᱮ᱾ ᱨᱟᱱ ᱠᱟᱹᱡ ᱡᱚᱢ ᱞᱮᱠᱷᱟᱱ ᱜᱮ ᱩᱱᱤ ᱫᱚᱭ ᱯᱩᱨᱟᱹ ᱯᱩᱨᱤ ᱵᱩᱜᱤ ᱩᱛᱟᱹᱨᱚᱜᱼᱟᱭ᱾ ᱟᱞᱚ ᱯᱮ ᱦᱚᱨᱚᱵᱚᱨᱚᱜᱼᱟ, ᱯᱩᱨᱟᱹᱭ ᱱᱟᱯᱟᱭ ᱩᱛᱟᱹᱨᱚᱜᱼᱟ ᱞᱚᱜᱚᱱ ᱜᱮ ᱱᱟᱦᱟᱜ᱾ ᱳ ᱦᱳ ᱦᱳ, ᱟᱞᱮ ᱫᱚ ᱯᱩᱨᱟᱹ ᱞᱮ ᱵᱚᱛᱚᱨ ᱩᱛᱟᱹᱨ ᱞᱮᱱ ᱛᱟᱦᱮᱱᱟ᱾ ᱱᱤᱛᱚᱝ ᱦᱚᱲ ᱠᱚᱠᱚ ᱞᱟᱹᱭᱮᱫᱼᱟ ᱪᱚ ᱠᱳᱨᱳᱱᱟ ᱵᱷᱟᱭᱨᱟᱥ ᱥᱮ ᱪᱮᱫ ᱦᱤᱡᱩᱜ ᱠᱟᱱᱟ, ᱚᱱᱟ ᱛᱮᱞᱮ ᱢᱮᱱᱮᱫᱼᱟ ᱯᱟᱞᱮ ᱡᱟᱢᱟᱭ ᱛᱟᱞᱮ ᱫᱚ ᱠᱳᱨᱳᱱᱟ ᱵᱷᱟᱭᱨᱟᱥ ᱟᱠᱨᱟᱱᱛᱚ ᱩᱛᱟᱹᱨ ᱠᱮᱫᱮᱭᱟ ᱥᱮ ᱪᱮᱫ, ᱚᱱᱟ ᱠᱷᱟᱹᱛᱤᱨ ᱟᱹᱰᱤ ᱵᱚᱛᱚᱨ ᱞᱮ ᱵᱚᱛᱚᱨᱚᱜ ᱠᱟᱱ ᱛᱟᱦᱮᱱᱚᱜ᱾ ᱦᱳᱭ, ᱦᱳᱭ, ᱠᱳᱨᱳᱱᱟ ᱵᱷᱟᱭᱨᱟᱥ ᱫᱚ ᱥᱟᱹᱨᱤ ᱠᱟᱛᱷᱟ ᱠᱟᱱ ᱜᱮᱭᱟ᱾ ᱚᱱᱟ ᱠᱷᱚᱱ ᱵᱟᱧᱪᱟᱣ ᱞᱟᱹᱜᱤᱫ ᱛᱮ ᱟᱵᱚᱱ ᱟᱹᱰᱤᱜᱟᱱ ᱥᱚᱛᱚᱨᱠᱚ ᱦᱩᱭᱩᱜ ᱛᱟᱵᱚᱱᱟ᱾ ᱚᱱᱟᱛᱮ ᱡᱚᱛᱚ ᱦᱚᱲᱤᱧ ᱢᱮᱛᱟ ᱯᱮ ᱠᱟᱱ ᱛᱟᱵᱚᱱᱟ, ᱵᱚᱭᱦᱟ ᱠᱚ ᱢᱤᱥᱤ ᱠᱚ, ᱚᱱᱟ ᱠᱳᱨᱳᱱᱟ ᱵᱷᱟᱭᱨᱟᱥ ᱠᱷᱚᱱ ᱵᱟᱧᱪᱟᱣ ᱞᱟᱹᱜᱤᱫ ᱛᱮᱫᱚ ᱟᱹᱪᱷᱤᱢ ᱠᱷᱩᱜ ᱥᱚᱢᱚᱭ ᱨᱩᱢᱟᱹᱞ ᱛᱮᱵᱚᱱ ᱮᱥᱮᱫᱟ ᱟᱨ ᱦᱚᱲ ᱵᱷᱤᱲ ᱠᱚᱨᱮ ᱡᱟᱹᱥᱛᱤ ᱵᱟᱵᱚᱱ ᱛᱟᱦᱮᱱᱟ ᱟᱨ ᱴᱷᱟᱱᱰᱟ ᱠᱳᱞᱰ ᱰᱨᱤᱝᱠᱥ ᱠᱚᱦᱚᱸ ᱵᱟᱝᱵᱚᱱ ᱧᱩᱭᱟ᱾ ᱡᱚᱢ ᱢᱟᱲᱟᱝ ᱨᱮ ᱥᱟᱵᱚᱱ ᱛᱮ ᱵᱮᱥ ᱴᱷᱤᱠ ᱵᱚᱱ ᱟᱹᱨᱩᱵ ᱯᱷᱟᱨᱪᱟᱜᱼᱟ ᱛᱤ ᱡᱟᱸᱜᱟ ᱠᱚ᱾ ᱱᱚᱣᱟ ᱠᱚ ᱱᱟᱯᱟᱭ ᱫᱷᱟᱨᱟ ᱵᱚᱱ ᱜᱟᱱ ᱞᱮᱠᱷᱟᱱ ᱫᱚ ᱠᱳᱨᱳᱱᱟ ᱵᱷᱟᱭᱨᱟᱥ ᱠᱷᱚᱱ ᱟᱵᱚ ᱵᱚᱱ ᱵᱟᱧᱪᱟᱣ ᱫᱟᱲᱮᱭᱟᱜᱼᱟ᱾ ᱢᱟ ᱛᱚᱵᱮ, ᱵᱚᱭᱦᱟ ᱠᱚ ᱢᱤᱥᱤ ᱠᱚ, ᱡᱩᱫᱤ ᱟᱹᱞᱤᱧᱟᱜ ᱠᱟᱹᱴᱤᱡ ᱵᱷᱤᱰᱤᱭᱳ ᱵᱮᱥ ᱯᱮ ᱵᱩᱡᱷᱟᱹᱣᱮᱫᱼᱟ, ᱛᱟᱦᱚᱞᱮ ᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ᱾